ᱡᱷᱟᱲᱠᱷᱚᱸᱰ ᱯᱚᱱᱚᱛ ᱫᱚ ᱵᱷᱟᱨᱚᱛ ᱫᱤᱥᱚᱢ ᱨᱮ ᱟᱵᱚ ᱟᱹᱫᱤᱵᱟᱹᱥᱤ ᱞᱟᱹᱜᱤᱫ ᱵᱮᱱᱟᱣ ᱮᱱᱟ᱾ ᱵᱤᱨᱥᱟ ᱢᱩᱱᱰᱟ ᱡᱚᱱᱚᱢ ᱫᱤᱱ ᱨᱮ 15 ᱱᱚᱵᱷᱮᱢᱵᱚᱨ 2000 ᱥᱟᱞ ᱨᱮ ᱵᱷᱟᱨᱚᱛ ᱫᱤᱥᱚᱢ ᱨᱮ ᱟᱯᱮ ᱯᱮ ᱵᱟᱰᱟᱭ ᱜᱮᱭᱟ ᱡᱮ ᱡᱟᱹᱛᱤ ᱡᱟᱹᱱᱤᱡ ᱨᱟᱡᱽ ᱠᱚ ᱦᱟᱹᱴᱤᱧ ᱮᱱᱟ᱾ ᱵᱟᱝᱜᱟᱞᱤ ᱠᱚ ᱞᱟᱹᱜᱤᱫ ᱵᱟᱝᱜᱟᱞ, ᱩᱲᱤᱭᱟ ᱠᱚ ᱩᱲᱤᱥᱥᱟ, ᱯᱟᱧᱡᱟᱵᱤ ᱯᱟᱧᱡᱟᱵ, ᱵᱤᱦᱟᱨᱤ ᱵᱤᱦᱟᱨ᱾ ᱛᱚ ᱚᱱᱠᱟ ᱜᱮ ᱟᱹᱫᱤᱵᱟᱹᱥᱤ ᱠᱚ ᱟᱹᱰᱤ ᱥᱮᱫᱟᱭ ᱠᱷᱚᱡ ᱵᱚ ᱠᱷᱚᱡᱽ ᱞᱟᱜᱼᱟ ᱡᱮ ᱡᱷᱟᱲᱠᱷᱚᱸᱰ ᱯᱚᱱᱚᱛ ᱟᱹᱫᱤᱵᱟᱹᱥᱤ ᱠᱚ ᱞᱟᱹᱜᱤᱫ ᱵᱮᱱᱟᱜ ᱢᱟ᱾ ᱟᱨ ᱚᱱᱟ ᱡᱷᱟᱲᱠᱷᱚᱸᱰ ᱯᱚᱱᱚᱛ ᱨᱮᱭᱟᱜ ᱱᱟᱠᱥᱟ ᱨᱮ ᱯᱩᱨᱩᱞᱤᱭᱟᱹ, ᱵᱟᱸᱠᱩᱲᱟ, ᱢᱤᱫᱽᱱᱟᱯᱩᱨ ᱨᱮᱭᱟᱜ ᱱᱟᱠᱥᱟ ᱦᱚᱸ ᱛᱟᱦᱮᱸ ᱠᱟᱱᱟ, ᱵᱨᱤᱦᱚᱫ ᱡᱷᱟᱲᱠᱷᱚᱸᱰ᱾ ᱱᱤᱛ ᱦᱚᱸ ᱢᱮᱱᱟᱜ ᱜᱮᱭᱟ᱾ ᱥᱚᱨᱠᱟᱨ ᱚᱱᱟ ᱵᱟᱭ ᱵᱮᱱᱟᱣ ᱠᱮᱭᱟ, ᱚᱱᱟ ᱫᱚ ᱥᱚᱨᱠᱟᱨᱮ ᱵᱟᱰᱟᱭᱟ᱾ ᱞᱮᱠᱤᱱ ᱟᱵᱚ ᱵᱚ ᱫᱟᱹᱵᱤ ᱫᱟᱲᱮᱭᱟᱜᱼᱟ ᱱᱤᱛ ᱦᱚᱸ ᱡᱮ ᱟᱞᱮᱭᱟᱜ ᱫᱚ ᱢᱟᱨᱟᱝ ᱡᱷᱟᱲᱠᱷᱚᱸᱰ ᱫᱚᱨᱠᱟᱨ ᱠᱟᱱ ᱜᱮᱭᱟ᱾ ᱠᱟᱨᱚᱱ ᱢᱟᱨᱟᱝ ᱮᱨᱤᱭᱟ ᱨᱮ ᱥᱟᱱᱛᱟᱲ ᱞᱟᱲᱠᱟ ᱢᱩᱸᱰᱟᱹ ᱩᱨᱟᱣ ᱢᱮᱱᱟᱜ ᱞᱮᱭᱟ᱾ ᱟᱞᱮᱭᱟᱜ ᱵᱷᱟᱥᱟ, ᱥᱚᱝᱥᱠᱨᱤᱛᱤ, ᱤᱛᱤᱦᱟᱥ ᱢᱤᱫ ᱜᱮᱭᱟ᱾ ᱟᱫᱚ ᱚᱱᱟ ᱵᱚ ᱠᱷᱚᱡᱽ ᱞᱮᱠᱷᱟᱱ, ᱚᱱᱟ ᱞᱟᱹᱜᱤᱫ ᱵᱚ ᱡᱩᱢᱤᱫ ᱞᱮᱱᱠᱷᱟᱱ, ᱚᱱᱟ ᱞᱟᱹᱜᱤᱫ ᱵᱚ ᱟᱱᱫᱳᱞᱚᱱ ᱞᱮᱠᱷᱟᱱ, ᱚᱱᱟ ᱦᱚᱸ ᱦᱩᱭ ᱫᱟᱲᱮᱭᱟᱜ ᱜᱮᱭᱟ᱾ ᱢᱮᱱᱠᱷᱟᱱ ᱱᱤᱛ ᱫᱚ ᱥᱚᱝᱠᱚᱴ ᱱᱚᱣᱟ ᱦᱮᱡ ᱮᱱᱟ ᱡᱮ ᱡᱟᱦᱟᱸ ᱡᱷᱟᱲᱠᱷᱚᱸᱰ ᱵᱚ ᱧᱟᱢ ᱟᱠᱟᱫᱼᱟ, ᱚᱱᱟ ᱡᱷᱟᱲᱠᱷᱚᱸᱰ ᱨᱮ ᱥᱟᱱᱛᱷᱟᱞ ᱯᱟᱨᱜᱟᱱᱟ ᱢᱮᱱᱟᱜᱼᱟ ᱟᱨ ᱪᱷᱳᱴᱟ ᱱᱟᱜᱽᱯᱩᱨ᱾ ᱪᱷᱳᱴᱟ ᱱᱟᱜᱽᱯᱩᱨ ᱫᱚ ᱵᱤᱨᱥᱟ ᱢᱩᱱᱰᱟ ᱞᱟᱲᱟᱣᱱᱟ ᱛᱮ ᱵᱮᱱᱟᱣ ᱞᱮᱱᱟ᱾ ᱥᱟᱱᱛᱟᱞ ᱯᱟᱨᱜᱟᱱᱟ ᱥᱤᱫᱩ ᱢᱩᱨᱢᱩ, ᱠᱟᱹᱱᱦᱩ ᱢᱩᱨᱢᱩ ᱛᱮᱠᱚᱣᱟᱜ ᱞᱟᱲᱟᱣᱱᱟ ᱛᱮ᱾ ᱱᱤᱛ ᱚᱱᱟ ᱡᱷᱟᱲᱠᱷᱚᱸᱰ ᱜᱮᱠᱚ ᱨᱮᱡᱮᱫ ᱵᱚᱣᱟ᱾ ᱯᱨᱟᱭ ᱟᱵᱚ ᱨᱮᱡ ᱵᱷᱟᱬᱩᱡ ᱦᱚᱪᱚ ᱟᱠᱟᱱᱟ ᱱᱤᱛ ᱫᱚ᱾ ᱦᱟᱥᱟ ᱦᱚᱸ ᱜᱚᱴᱟ ᱠᱚ ᱨᱮᱡ ᱠᱟᱱᱟ, ᱪᱟᱹᱠᱨᱤ ᱦᱚᱸ, ᱫᱷᱚᱨᱚᱢ ᱦᱚᱸ, ᱵᱷᱟᱥᱟ ᱦᱚᱸ, ᱟᱵᱟᱫᱤ ᱦᱚᱸ ᱠᱚᱢ ᱪᱟᱵᱟᱭᱮᱱᱟ᱾ ᱟᱫᱚ ᱞᱟᱹᱭ ᱨᱮᱭᱟᱜ ᱫᱚ ᱛᱮ ᱡᱷᱟᱲᱠᱷᱚᱸᱰ ᱜᱮ ᱡᱩᱫᱤ ᱵᱚ ᱨᱮᱡ ᱦᱚᱪᱚᱭᱮᱱᱟ, ᱡᱟᱦᱟᱸ ᱟᱵᱚᱣᱟᱜ ᱜᱟᱲ ᱠᱟᱱᱟ, ᱥᱮᱱᱴᱟᱨ ᱠᱟᱱᱟ, ᱤᱱᱟᱹᱠᱷᱟᱱ ᱵᱟᱝᱜᱟᱞ, ᱵᱤᱦᱟᱨ, ᱟᱥᱟᱢ, ᱩᱲᱤᱥᱥᱟ ᱨᱮᱦᱚᱸ ᱟᱹᱫᱤᱵᱟᱹᱥᱤ ᱫᱚ ᱠᱟᱹᱡ ᱠᱟᱹᱡ ᱛᱮᱠᱚ ᱯᱚᱥᱲᱟ ᱵᱚᱣᱟ, ᱜᱚᱡ ᱵᱚᱣᱟ᱾ ᱟᱨ ᱵᱷᱟᱥᱟᱢ ᱮᱢᱟᱢ ᱪᱮ ᱫᱷᱚᱨᱚᱢ, ᱪᱮᱫ ᱦᱚᱸ ᱵᱟᱢ ᱯᱟᱲᱟᱣᱟ᱾ ᱟᱢᱟᱜ ᱨᱟᱡᱽ ᱨᱮᱜᱮ ᱵᱷᱟᱥᱟᱢ ᱦᱮᱲᱮ ᱦᱚᱪᱚᱜ ᱠᱟᱱᱟ, ᱫᱷᱚᱨᱢᱚᱢ ᱮᱲᱮ ᱦᱚᱪᱚᱜ ᱠᱟᱱᱟ᱾ ᱱᱚᱰᱮ ᱵᱟᱝᱜᱟᱞᱤ ᱠᱚ ᱨᱚᱲᱮᱫ ᱜᱮᱭᱟ, ᱟᱨᱮ ᱟᱯᱱᱟᱫᱮᱨ ᱛᱚ ঝাড়খণ্ডে তো সাঁওতালি ভাষা অলচিকিটা লাগু হচ্ছে নাই, এইখানে আপনারা মানছেন। ᱟᱫᱚ ᱚᱱᱠᱟ ᱠᱚ ᱢᱮᱱ ᱫᱟᱲᱮᱭᱟᱜᱼᱟ ᱡᱮ ᱢᱟᱱᱮ ᱟᱯᱮᱭᱟᱜ ᱫᱤᱥᱚᱢ ᱨᱮᱜᱮ ᱵᱟᱯᱮ ᱞᱟᱹᱜᱩᱭᱮᱜᱼᱟ ᱟᱨ ᱱᱟᱛᱮ ᱯᱮ ᱠᱚᱠᱚᱭ ᱠᱟᱱᱟ᱾ ᱟᱫᱚ ᱟᱹᱰᱤ ᱫᱩᱠ ᱨᱮᱭᱟᱜ ᱠᱟᱨᱚᱱ ᱡᱮ ᱚᱸᱰᱮ ᱵᱚ ᱪᱟᱯᱚ ᱡᱩᱲᱩ ᱦᱚᱪᱚ ᱟᱠᱟᱱᱟ᱾ ᱟᱫᱚ ᱚᱱᱟ ᱨᱮᱭᱟᱜ ᱠᱟᱨᱚᱱ ᱦᱚᱸ ᱱᱚᱣᱟ ᱜᱮ ᱡᱮ ᱟᱹᱫᱤᱵᱟᱹᱥᱤ ᱵᱩᱡᱷᱟᱹᱣ ᱜᱮ ᱵᱟᱹᱱᱩᱜᱼᱟ, ᱟᱡᱟᱜ ᱡᱟᱹᱛᱤ ᱫᱷᱚᱨᱚᱢ ᱵᱷᱟᱥᱟ ᱦᱟᱥᱟ ᱨᱮᱭᱟᱜ ᱫᱩᱞᱟᱹᱲ ᱜᱚᱨᱚᱡᱽ ᱟᱨ ᱚᱱᱟ ᱛᱮᱛᱟᱝ ᱟᱨ ᱵᱷᱳᱴ ᱜᱮ ᱟᱹᱠᱷᱨᱤᱧᱟᱭ᱾ ᱟᱛᱳ ᱨᱮ ᱰᱟᱹᱱ ᱠᱚ ᱵᱷᱩᱛ ᱠᱚ ᱨᱩᱢᱩᱜ ᱠᱚᱜᱮ ᱫᱤᱱ ᱠᱚ ᱚᱰᱚᱠᱚᱜ ᱠᱟᱱᱟ᱾ ᱛᱚ ᱱᱤᱛ ᱱᱚᱝᱠᱟᱱ ᱯᱤᱲᱟ ᱦᱮᱡ ᱟᱠᱟᱱᱟ ᱡᱮ ᱵᱤᱦᱟᱨ, ᱵᱟᱝᱜᱟᱞ, ᱩᱲᱤᱥᱥᱟ, ᱟᱥᱟᱢ, ᱱᱚᱣᱟ ᱨᱟᱡᱽ ᱨᱮ ᱟᱹᱰᱤ ᱥᱟᱸᱜᱮ ᱥᱟᱱᱛᱟᱲ, ᱞᱟᱲᱠᱟ, ᱢᱩᱰᱟᱹ, ᱩᱨᱟᱸᱣ, ᱵᱷᱩᱢᱤᱡᱽ ᱮᱢᱟᱱ ᱛᱮᱱ ᱟᱹᱫᱤᱵᱟᱹᱥᱤ ᱢᱮᱱᱟᱜ ᱠᱚᱣᱟ᱾ ᱛᱚ ᱟᱵᱚ ᱱᱚᱣᱟ ᱯᱚᱱᱚᱛ ᱠᱚᱨᱮ ᱱᱚᱰᱮ ᱵᱟᱵᱚ ᱜᱚᱲᱚᱜᱼᱟ, ᱤᱱᱟᱹᱠᱷᱟᱱ ᱚᱱᱟ ᱨᱟᱡᱽ ᱫᱚ ᱪᱟᱵᱟᱜ ᱜᱮᱭᱟ᱾ ᱢᱟᱱᱮ ᱚᱱᱠᱟᱱ ᱚᱵᱚᱥᱛᱷᱟ ᱱᱤᱛ ᱥᱮᱴᱮᱨ ᱟᱠᱟᱱᱟ᱾ ᱟᱫᱚ ᱤᱧᱟᱹᱜ ᱵᱚᱦᱚᱜ ᱨᱮ ᱢᱤᱫᱴᱮᱱ ᱵᱤᱪᱟᱹᱨ ᱦᱮᱡ ᱮᱱᱟ ᱡᱮ ᱯᱟᱸᱪ ᱨᱟᱡᱽ ᱨᱮ ᱟᱵᱚᱣᱟᱜ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱡᱷᱟᱲᱠᱷᱚᱸᱰ ᱫᱤᱥᱚᱢ ᱯᱟᱨᱴᱤ ᱱᱤᱛ 20-25 ᱵᱚᱪᱷᱚᱨ ᱠᱷᱚᱱ ᱮ ᱠᱟᱹᱢᱤ ᱠᱟᱱᱟ᱾ ᱢᱟᱱᱮ ᱵᱷᱟᱥᱟ ᱟᱱᱫᱳᱞᱚᱱ ᱫᱚ 1992 ᱨᱮ ᱥᱟᱱᱛᱟᱞᱤ ᱵᱷᱟᱥᱟ ᱢᱳᱨᱪᱟ ᱵᱮᱱᱟᱣ ᱞᱮᱱᱟ, ᱞᱮᱠᱤᱱ ᱟᱨᱦᱚᱸ ᱟᱱᱫᱳᱞᱚᱱ ᱵᱷᱟᱥᱟ ᱨᱮᱭᱟᱜ ᱫᱤᱥᱚᱢ ᱨᱮᱭᱟᱜ ᱫᱚ 30ᱥᱮ ᱡᱩᱱ 1980 ᱫᱤᱞᱞᱤ ᱪᱚᱞᱚ ᱠᱷᱚᱱ ᱮᱦᱚᱵ ᱟᱠᱟᱱᱟ᱾ ᱛᱚ ᱟᱵᱚᱣᱟᱜ ᱞᱚᱢᱵᱟ ᱥᱚᱢᱚᱭ ᱠᱷᱚᱱ ᱤᱧᱟᱹᱜ ᱱᱮᱛᱨᱤᱛᱵ ᱨᱮ ᱱᱚᱣᱟ ᱟᱱᱫᱳᱞᱚᱱ ᱪᱟᱞᱟᱜ ᱠᱟᱱᱟ᱾ ᱟᱫᱚ ᱱᱤᱛ ᱫᱚ ᱱᱚᱣᱟ ᱟᱱᱫᱳᱞᱚᱱ ᱟᱵᱚ ᱱᱟᱣᱟ ᱟᱱᱫᱳᱞᱚᱱ ᱨᱮᱵᱚ ᱯᱚᱨᱤᱱᱚᱛᱮᱜᱼᱟ᱾ ᱢᱤᱥᱚᱱ ᱡᱷᱟᱲᱠᱷᱚᱸᱰ ᱵᱟᱪᱟᱣ, ᱢᱟᱱᱮ ᱡᱷᱟᱲᱠᱷᱚᱸᱰ ᱵᱚ ᱵᱟᱧᱪᱟᱣᱟ, ᱱᱚᱣᱟ ᱨᱮᱭᱟᱜ ᱞᱟᱲᱟᱣᱱᱟ᱾ ᱟᱫᱚ ᱪᱮᱫ ᱞᱮᱠᱟ ᱨᱮᱵᱚ ᱵᱟᱧᱪᱟᱣᱟ? ᱱᱚᱣᱟ 2018 ᱥᱟᱞ ᱨᱮ ᱵᱟᱧᱪᱟᱣ ᱦᱩᱭᱩᱜᱼᱟ᱾ ᱯᱟᱸᱪ ᱨᱟᱡᱽ ᱨᱤᱱ ᱦᱚᱲ ᱟᱵᱚ ᱡᱷᱟᱲᱠᱷᱚᱸᱰ ᱵᱟᱧᱪᱟᱣ ᱞᱟᱹᱜᱤᱫ ᱟᱵᱚᱣᱟᱜ ᱢᱚᱱᱳᱵᱷᱟᱵ ᱵᱚ ᱵᱮᱱᱟᱣ ᱨᱟᱠᱟᱵᱟ᱾ ᱟᱨ ᱡᱷᱟᱲᱠᱷᱚᱸᱰ ᱵᱚ ᱵᱟᱧᱪᱟᱣ ᱞᱮ ᱮᱱᱟᱝ ᱟᱵᱚᱣᱟᱜ ᱵᱷᱟᱥᱟ ᱵᱟᱧᱪᱟᱜᱼᱟ, ᱫᱷᱚᱨᱢᱚ ᱵᱟᱧᱪᱟᱜᱼᱟ, ᱟᱹᱫᱤᱵᱟᱹᱥᱤᱭᱟᱜ ᱚᱫᱷᱤᱠᱟᱨ ᱵᱟᱧᱪᱟᱜᱼᱟ ᱵᱷᱟᱨᱚᱛ ᱫᱤᱥᱚᱢ ᱨᱮ᱾ ᱟᱨ ᱡᱷᱟᱲᱠᱷᱚᱸᱰ ᱨᱮᱜᱮ ᱵᱚ ᱫᱟᱢᱯᱟ ᱫᱟᱲᱟᱝ, ᱢᱟᱱᱮ ᱵᱚ ᱯᱟᱹᱰᱩ ᱯᱩᱴᱩᱨ ᱦᱚᱪᱚᱜᱼᱟ, ᱤᱱᱟᱹ ᱠᱷᱟᱱ ᱵᱟᱝᱜᱟᱞ ᱪᱮ ᱟᱥᱟᱢ ᱱᱚᱣᱟ ᱠᱚᱨᱮ ᱫᱚ ᱠᱚᱢ ᱜᱮᱭᱟ ᱯᱮ᱾ ᱡᱮᱭᱥᱮ ᱵᱟᱝᱜᱟᱞ ᱨᱮ ᱠᱮᱵᱚᱞ 5.5 ᱯᱨᱚᱛᱤᱥᱚᱛ ᱟᱹᱫᱤᱵᱟᱹᱥᱤ ᱢᱮᱱᱟᱜ ᱯᱮᱭᱟ, 5.5 ᱯᱟᱨᱥᱮᱱᱴ᱾ ᱚᱱᱟ ᱨᱮᱦᱚᱸ ᱟᱨᱦᱚᱸ ᱮᱴᱟᱜ ᱡᱟᱹᱛᱤ ᱢᱮᱱᱟᱜ ᱠᱚᱣᱟ᱾ ᱛᱚ ᱢᱮᱱᱠᱷᱟᱱ ᱡᱷᱟᱲᱠᱷᱚᱸᱰ ᱨᱮᱫᱚ ᱱᱤᱛ ᱦᱚᱸ 30 ᱯᱨᱚᱛᱤᱥᱚᱛ ᱜᱟᱱ ᱢᱮᱱᱟᱜ ᱠᱚᱣᱟ᱾ ᱟᱨ ᱡᱟᱢᱥᱮᱫᱽᱯᱩᱨ, ᱨᱟᱸᱪᱤ, ᱵᱳᱠᱟᱨᱳ, ᱫᱷᱟᱱᱵᱟᱫᱽ ᱞᱮᱠᱟᱱ ᱵᱟᱡᱟᱨ ᱨᱮ ᱡᱟᱦᱟᱸ ᱟᱵᱟᱫᱤ ᱢᱮᱱᱟᱜᱼᱟ, ᱚᱱᱟ ᱢᱟᱭᱱᱟᱥ ᱞᱮᱠᱷᱟᱱ ᱪᱮ ᱯᱷᱨᱤᱡᱽ ᱞᱮᱠᱷᱟᱱ, ᱱᱤᱛ ᱦᱚᱸ ᱨᱩᱨᱟᱞ ᱮᱨᱤᱭᱟ ᱨᱮ ᱟᱹᱫᱤᱵᱟᱹᱥᱤ ᱟᱵᱟᱫᱤ ᱫᱚ 50 ᱯᱟᱨᱥᱮᱱᱴ ᱠᱷᱚᱱ ᱦᱚᱸ ᱰᱷᱮᱨ ᱜᱮᱭᱟ᱾ ᱛᱚ ᱱᱚᱛᱮᱱᱟᱜ ᱜᱚᱲᱚ ᱧᱟᱢ ᱟᱠᱟᱱ ᱠᱷᱟᱱ ᱚᱸᱰᱮ ᱫᱚ ᱯᱩᱨᱟᱹ ᱮᱠᱫᱚᱢ ᱫᱤᱠᱩ ᱫᱚᱵᱚ ᱚᱜ ᱩᱛᱟᱹᱨ ᱠᱚᱣᱟ ᱜᱩᱰᱩ ᱞᱮᱠᱟ᱾ ᱟᱫᱚ ᱪᱮᱫ ᱯᱮ ᱢᱮᱱᱟ, ᱟᱵᱚ ᱚᱜ ᱠᱚᱣᱟ ᱪᱮ ᱵᱟᱝ ᱜᱮ? ᱚᱜ ᱠᱚᱣᱟ ᱵᱚ, ᱵᱟᱠᱷᱟᱱ ᱟᱯᱮ ᱦᱚᱸᱠᱚ ᱚᱜ ᱯᱮᱭᱟᱧ ᱞᱟᱹᱭ ᱟᱯᱮ ᱠᱟᱱᱟ᱾ ᱟᱫᱚ 2018 ᱥᱟᱞ ᱨᱮᱭᱟᱜ ᱢᱤᱥᱚᱱ ᱡᱷᱟᱲᱠᱷᱚᱸᱰ ᱵᱟᱪᱟᱣ ᱩᱫᱽᱫᱮᱥᱥᱚ ᱫᱚ ᱱᱚᱣᱟ ᱠᱟᱱᱟ ᱡᱮ ᱯᱟᱸᱪ ᱨᱟᱡᱽ ᱨᱤᱱ ᱟᱹᱫᱤᱵᱟᱹᱥᱤ ᱟᱵᱚ ᱡᱷᱟᱲᱠᱷᱚᱸᱰ ᱵᱟᱧᱪᱟᱣ ᱞᱟᱹᱜᱤᱫ ᱟᱵᱚᱣᱟᱜ ᱢᱚᱱᱮ ᱡᱤᱣᱤ ᱛᱚᱱ ᱢᱚᱱ ᱫᱷᱚᱱ ᱵᱚ ᱵᱮᱱᱟᱣ ᱨᱟᱠᱟᱵᱟ᱾ ᱟᱨ ᱢᱤᱫ ᱥᱮᱨᱢᱟ ᱵᱷᱤᱛᱟᱹᱨ ᱨᱮ ᱵᱟᱧᱪᱟᱜ ᱤᱧ ᱞᱟᱹᱭ ᱟᱯᱮ ᱠᱟᱱᱟ᱾ ᱟᱫᱚ ᱱᱚᱣᱟ ᱠᱟᱹᱢᱤ ᱦᱚᱨᱟ ᱨᱮᱭᱟᱜ ᱯᱟᱹᱦᱤᱞᱟ ᱮᱠᱥᱯᱮᱨᱤᱢᱮᱱᱴ ᱪᱮ ᱚᱬᱩ ᱵᱚᱢ ᱵᱤᱥᱯᱷᱳᱨᱚᱱ 8 ᱡᱟᱱᱩᱣᱟᱨᱤ ᱯᱮ ᱦᱩᱭ ᱦᱚᱪᱚ ᱠᱮᱜᱼᱟ᱾ ᱢᱟᱱᱮ ᱡᱷᱟᱲᱠᱷᱚᱸᱰ ᱵᱟᱧᱪᱟᱣ ᱞᱟᱹᱜᱤᱫ ᱵᱟᱝᱜᱟᱞ ᱨᱮ ᱨᱮᱞ ᱨᱳᱰ ᱯᱮ ᱡᱟᱢ ᱠᱮᱜᱼᱟ᱾ ᱱᱚᱜᱼᱚᱭ ᱢᱚᱫᱷᱩᱠᱩᱱᱰ ᱨᱮ 7 ᱜᱷᱚᱱᱴᱟ ᱪᱮ 8 ᱜᱷᱚᱱᱴᱟ ᱡᱟᱢ ᱮᱱᱟ᱾ ᱟᱨ ᱯᱩᱨᱟᱹ ᱵᱟᱝᱜᱟᱞ ᱜᱮ, ᱵᱤᱦᱟᱨ ᱨᱮ ᱡᱟᱢ ᱮᱱᱟ, ᱠᱤᱥᱟᱱᱜᱚᱸᱡᱽ ᱨᱮ 7 ᱜᱷᱚᱱᱴᱟ ᱨᱮᱞ, ᱟᱨ ᱠᱤᱥᱟᱱᱜᱚᱸᱡᱽ ᱨᱮ ᱨᱮᱞ ᱡᱟᱢ ᱮᱱᱟ, ᱢᱟᱱᱮ ᱯᱩᱨᱟᱹ ᱟᱥᱟᱢ, ᱛᱨᱤᱯᱩᱨᱟ, ᱱᱟᱜᱟᱞᱮᱱᱰ, ᱢᱮᱜᱷᱟᱞᱚᱭ, ᱚᱨᱩᱱᱟᱪᱚᱞ, ᱯᱩᱨᱵᱤ ᱵᱷᱟᱨᱚᱛ ᱮᱠᱫᱚᱢ ᱡᱟᱢ ᱮᱱᱟ᱾ ᱩᱲᱤᱥᱥᱟ ᱨᱮᱦᱚᱸ ᱵᱚᱱᱫᱚ ᱮᱱᱟ᱾ ᱛᱚ ᱱᱤᱭᱟᱹ ᱫᱷᱟᱣ ᱵᱷᱟᱨᱚᱛ ᱥᱚᱨᱠᱟᱨᱮ ᱴᱷᱤᱠᱟᱹ ᱠᱮᱜᱼᱟ, ᱟᱨᱮ ᱥᱟᱞᱠᱷᱟᱱ ᱢᱩᱨᱢᱩ ᱨᱤᱱ ᱦᱚᱲ ᱦᱟᱱᱛᱮ ᱱᱟᱛᱮ ᱜᱚᱴᱟ ᱢᱮᱱᱟᱜ ᱠᱚᱣᱟ, ᱮᱠᱫᱚᱢ ᱨᱮᱞ ᱠᱚ, ᱨᱳᱰ ᱠᱚ ᱯᱩᱨᱟᱹ ᱠᱚ ᱡᱟᱢ ᱫᱟᱲᱮᱭᱟᱜ ᱠᱟᱱᱟ᱾ ᱟᱫᱚ ᱟᱵᱚ ᱟᱨ ᱠᱟᱹᱡ ᱵᱚ ᱥᱟᱯᱲᱟᱣ ᱧᱚᱜ ᱞᱮᱱᱠᱷᱟᱱ ᱵᱷᱟᱨᱚᱛ ᱥᱚᱨᱠᱟᱨᱮ ᱵᱚᱛᱚᱨᱚᱜᱼᱟ, ᱡᱷᱟᱲᱠᱷᱚᱸᱰ ᱦᱚᱸᱭ ᱵᱚᱛᱚᱨᱚᱜᱼᱟ᱾ ᱟᱫᱚ ᱱᱤᱛ ᱟᱵᱚ ᱴᱷᱮᱱ 2018, ᱢᱟᱱᱮ ᱱᱚᱜᱼᱚᱭ ᱡᱟᱱᱩᱣᱟᱨᱤ ᱢᱟᱥ 30 ᱛᱟᱹᱨᱤᱠᱷ ᱠᱟᱱᱟ, ᱟᱨ 11 ᱢᱟᱥ ᱵᱟᱹᱠᱤ ᱢᱮᱱᱟᱜᱼᱟ᱾ ᱱᱚᱣᱟ ᱛᱟᱞᱟᱨᱮ ᱟᱵᱚ ᱵᱚᱦᱩᱛ ᱥᱟᱯᱲᱟᱜ ᱦᱩᱭᱩᱜᱼᱟ᱾ ᱟᱫᱚ ᱥᱟᱯᱲᱟᱣ ᱫᱚ ᱪᱮᱫ ᱞᱮᱠᱟ, ᱴᱟᱨᱜᱮᱴ ᱫᱚ ᱪᱮᱫ ᱠᱟᱱᱟ, ᱚᱱᱟ ᱠᱟᱛᱷᱟ ᱠᱟᱹᱡ ᱟᱯᱮᱧ ᱵᱩᱡᱷᱟᱹᱣ ᱯᱮᱭᱟ᱾ ᱵᱤᱨᱥᱟ ᱢᱩᱱᱰᱟ, ᱥᱤᱫᱩ ᱢᱩᱨᱢᱩ ᱛᱮᱠᱚ ᱫᱚ ᱟᱜᱼᱥᱟᱨ ᱠᱟᱹᱯᱤ ᱛᱮᱠᱚ ᱞᱟᱹᱲᱦᱟᱹᱭ ᱞᱮᱱᱟ᱾ ᱛᱮᱦᱮᱧ ᱫᱚ ᱟᱜᱼᱥᱟᱨ ᱠᱟᱹᱯᱤ ᱛᱮ ᱞᱟᱹᱲᱦᱟᱹᱭ ᱵᱟᱭ ᱜᱟᱱᱚᱜᱼᱟ᱾ ᱯᱩᱞᱤᱥ ᱯᱨᱚᱥᱟᱥᱚᱱ ᱪᱮ ᱥᱚᱨᱠᱟᱨ ᱴᱷᱮᱱ ᱟᱹᱰᱤ ᱰᱷᱮᱨ ᱵᱚᱱᱫᱩᱠ ᱢᱮᱱᱟᱜᱼᱟ᱾ ᱩᱱᱤ ᱥᱟᱞᱟᱜ ᱮᱢ ᱞᱟᱹᱲᱦᱟᱹᱭ ᱠᱷᱟᱱ ᱟᱢ ᱦᱚᱸ ᱜᱩᱞᱤᱢ ᱡᱚᱢᱟ, ᱟᱡ ᱦᱚᱸᱢ ᱜᱩᱞᱤ ᱫᱟᱲᱮᱭᱟᱭᱟ, ᱮᱱ ᱨᱮᱦᱚᱸ ᱠᱟᱹᱢᱤ ᱵᱟᱭ ᱜᱟᱱᱚᱜᱼᱟ᱾ ᱢᱮᱱᱠᱷᱟᱱ ᱡᱩᱫᱤ ᱵᱷᱳᱴ ᱵᱟᱢ ᱟᱹᱠᱷᱨᱤᱧᱟ, ᱦᱚᱲ ᱡᱩᱢᱤᱫ ᱴᱷᱤᱠᱮᱢ ᱵᱮᱱᱟᱣ ᱫᱟᱲᱮᱭᱟᱜᱼᱟ, ᱤᱱᱟᱹᱠᱷᱟᱱ ᱥᱚᱨᱠᱟᱨᱮ ᱵᱚᱛᱚᱨᱚᱜᱼᱟ᱾ ᱢᱟᱱᱮ ᱥᱚᱨᱠᱟᱨ ᱫᱚ ᱵᱷᱳᱴ ᱠᱚ ᱵᱚᱛᱚᱨᱟᱜᱼᱟ᱾ ᱡᱩᱫᱤ ᱡᱮᱛᱮ ᱟᱹᱫᱤᱵᱟᱹᱥᱤ ᱵᱷᱳᱴ ᱢᱤᱫ ᱥᱮᱫᱚᱜᱼᱟ, ᱥᱚᱨᱠᱟᱨᱮ ᱵᱟᱞᱵᱟᱞᱟᱣ ᱢᱮᱱᱟ, ᱟᱨ ᱦᱳᱜᱟ ᱱᱟᱦᱤ, ᱥᱟᱵ ᱟᱹᱫᱤᱵᱟᱹᱥᱤ ᱦᱟᱸᱰᱤᱭᱟ ᱪᱷᱳᱲ ᱫᱤᱭᱟ᱾ ᱟᱵᱷᱤ ᱵᱚᱞᱛᱟ ᱦᱟᱭ ᱦᱟᱸᱰᱤᱭᱟ ᱱᱟᱦᱤ ᱞᱮᱜᱟ᱾ ᱟᱫᱚ ᱱᱤᱛ ᱱᱚᱣᱟ ᱪᱟᱨᱪᱟ ᱨᱟᱠᱟᱵ ᱟᱠᱟᱱᱟ ᱡᱮ ᱱᱤᱛ ᱫᱚ ᱥᱟᱞᱠᱷᱟᱱ ᱢᱩᱨᱢᱩ ᱜᱮ ᱡᱷᱟᱲᱠᱷᱚᱸᱰ ᱨᱮ ᱢᱩᱠᱷᱭᱚᱢᱚᱱᱛᱨᱤ ᱵᱚ ᱵᱮᱱᱟᱣᱮᱭᱟ᱾ ᱱᱚᱣᱟ ᱪᱟᱨᱪᱟ ᱪᱟᱞᱟᱜ ᱠᱟᱱᱟ᱾ ᱟᱫᱚ ᱱᱚᱣᱟ ᱟᱱᱫᱳᱞᱚᱱ ᱠᱮᱴᱮᱡ ᱞᱮᱱᱠᱷᱟᱱ ᱱᱚᱣᱟ ᱪᱟᱨᱪᱟ ᱜᱮ ᱛᱟᱭᱚᱢ ᱵᱷᱳᱴ ᱨᱮ ᱯᱟᱞᱴᱟᱜᱼᱟ᱾ ᱟᱨᱮ, ᱡᱮᱛᱮ ᱟᱹᱫᱤᱵᱟᱹᱥᱤ ᱡᱩᱫᱤ ᱥᱟᱞᱠᱷᱟᱱ ᱢᱩᱨᱢᱩ ᱠᱚ ᱵᱷᱳᱴ ᱟᱭᱟ, ᱤᱱᱟᱹᱠᱷᱟᱱ ᱠᱤᱪᱷᱩ ᱢᱩᱥᱚᱞᱢᱟᱱ ᱠᱚ ᱟᱨ ᱫᱚᱞᱤᱛ, ᱥᱤᱰᱩᱞ ᱠᱟᱥᱴ, ᱩᱱᱠᱩ ᱦᱚᱸᱠᱚ ᱵᱤᱪᱟᱹᱨᱮᱜᱼᱟ, ᱭᱮ ᱴᱷᱤᱠ ᱨᱟᱦᱮᱜᱟ, ᱥᱟᱞᱠᱷᱟᱱ ᱢᱩᱨᱢᱩ ᱨᱮᱱᱰᱚᱢ ᱯᱞᱮᱭᱟᱨ ᱦᱟᱭ, ᱭᱮ ᱪᱷᱳᱲᱮᱜᱟ ᱱᱟᱦᱤ᱾ ᱟᱹᱫᱤᱵᱟᱹᱥᱤ ᱞᱳᱜ ᱠᱳ ᱵᱷᱤ ᱢᱟᱞᱤᱠ ᱵᱟᱱᱟᱭᱮᱜᱟ, ᱦᱟᱢ ᱞᱳᱜ ᱠᱳ ᱵᱷᱤ ᱡᱩᱲᱩ ᱫᱮᱜᱟ, ᱪᱟᱯᱚ ᱡᱩᱲᱩ ᱱᱟᱦᱤ ᱫᱮᱜᱟ᱾ ᱞᱮᱠᱤᱱ ᱫᱩᱥᱨᱟ ᱱᱮᱛᱟ ᱥᱟᱵ ᱮᱠᱫᱚᱢ ᱯᱷᱚᱠᱚᱲ ᱦᱟᱭ, ᱥᱟᱵ ᱵᱤᱠᱟᱣ ᱢᱟᱞ ᱦᱟᱭ᱾ ᱛᱚ ᱱᱚᱣᱟ ᱞᱟᱹᱜᱤᱫ ᱴᱟᱨᱜᱮᱴ ᱵᱚ ᱥᱮᱴ ᱟᱠᱟᱜᱼᱟ᱾ ᱟᱨ ᱯᱩᱨᱟᱹ ᱯᱟᱸᱪ ᱨᱟᱡᱽ ᱤᱧ 12ᱴᱤ ᱡᱳᱱ ᱨᱤᱧ ᱦᱟᱹᱴᱤᱧ ᱟᱠᱟᱫᱼᱟ᱾ ᱟᱯᱮᱭᱟᱜ ᱵᱟᱝᱜᱟᱞ ᱫᱚ ᱱᱚᱜᱼᱚᱭ ᱯᱩᱨᱩᱞᱤᱭᱟᱹ ᱡᱳᱱ ᱢᱤᱫᱴᱟᱝ, ᱦᱩᱜᱽᱞᱤ ᱡᱳᱱ ᱟᱨ ᱢᱟᱞᱫᱟ ᱡᱳᱱ, ᱱᱚᱣᱟ ᱨᱮᱜᱮ ᱠᱤᱪᱷᱩ ᱠᱤᱪᱷᱩ ᱡᱤᱞᱟᱹ ᱱᱚᱣᱟ ᱨᱮ ᱥᱟᱢᱤᱞ ᱢᱮᱱᱟᱜᱼᱟ᱾ ᱟᱫᱚ ᱛᱮᱦᱮᱧ ᱡᱮᱢᱚᱱ ᱟᱹᱞᱤᱧ ᱟᱯᱮᱭᱟᱜ ᱱᱚᱣᱟ ᱯᱩᱨᱩᱞᱤᱭᱟᱹ ᱡᱚᱱ ᱨᱮ ᱚᱵᱷᱤᱨᱟᱢ ᱵᱮᱥᱨᱟ ᱱᱚᱣᱟ ᱫᱤᱵᱚᱥ ᱯᱟᱞᱚᱱ ᱥᱟᱞᱟᱜ ᱛᱮ ᱢᱤᱫᱴᱟᱝ ᱢᱤᱴᱤᱝ ᱟᱠᱟᱨ ᱛᱮᱦᱚᱸ ᱱᱚᱣᱟ ᱡᱚᱱᱟᱞ ᱵᱚᱭᱴᱷᱚᱠ ᱦᱩᱭᱩᱜ ᱠᱟᱱᱟ᱾ ᱟᱹᱞᱤᱧ ᱱᱟᱦᱟᱜ ᱜᱟᱯᱟ ᱠᱳᱞᱠᱟᱛᱟ ᱞᱤᱧ ᱥᱮᱱᱚᱜᱼᱟ, ᱧᱤᱫᱟᱹ ᱴᱨᱮᱱ ᱨᱮ ᱫᱮᱡ ᱠᱟᱛᱮ ᱢᱟᱞᱫᱟ ᱞᱤᱧ ᱥᱮᱱᱚᱜᱼᱟ᱾ 1 ᱛᱟᱹᱨᱤᱠᱷ ᱢᱟᱞᱫᱟ ᱡᱤᱞᱟᱹ ᱨᱮᱭᱟᱜ ᱜᱟᱡᱚᱞ ᱨᱮ ᱢᱟᱞᱫᱟ ᱡᱚᱱ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱟᱨ ᱡᱟᱦᱟᱸ ᱡᱤᱞᱟᱹ ᱠᱚᱜᱮ ᱢᱮᱱᱟᱜᱼᱟ, ᱩᱱᱠᱩ ᱥᱟᱞᱟᱜ ᱞᱤᱧ ᱢᱤᱴᱤᱝ ᱞᱟᱹᱜᱤᱫ᱾ 2 ᱛᱟᱹᱨᱤᱠᱷ ᱱᱟᱦᱟᱜ ᱞᱤᱧ ᱢᱤᱴᱤᱝᱟ ᱵᱤᱦᱟᱨ ᱨᱮᱭᱟᱜ ᱠᱤᱥᱚᱱᱜᱚᱸᱡᱽ ᱨᱮ, ᱯᱩᱨᱱᱤᱭᱟ, ᱠᱟᱴᱤᱦᱟᱨ, ᱠᱤᱥᱚᱱᱜᱚᱸᱡᱽ ᱟᱨ ᱡᱟᱦᱟᱸ ᱜᱮ ᱡᱤᱞᱟᱹ ᱨᱮᱱ ᱟᱵᱚ ᱟᱹᱫᱤᱵᱟᱹᱥᱤ ᱠᱚᱣᱟᱜ᱾ 4 ᱛᱟᱹᱨᱤᱠᱷ ᱞᱤᱧ ᱢᱤᱴᱤᱝᱟ ᱱᱟᱦᱟᱜ ᱠᱚᱠᱲᱟᱡᱷᱟᱲ ᱡᱤᱞᱟᱹ ᱟᱥᱟᱢ ᱨᱮᱭᱟᱜ ᱥᱨᱤᱨᱟᱢᱯᱩᱨ ᱨᱮ᱾ ᱯᱷᱮᱨ 6 ᱛᱟᱹᱨᱤᱠᱷ ᱦᱩᱜᱽᱞᱤ ᱡᱚᱱ ᱨᱮ ᱱᱚᱜᱼᱚᱭ ᱠᱤᱥᱠᱩᱭ ᱦᱮᱡ ᱟᱠᱟᱱᱟ, ᱞᱚᱠᱷᱤᱱᱟᱨᱟᱭᱚᱱ ᱠᱤᱥᱠᱩ, ᱦᱩᱜᱽᱞᱤ ᱡᱚᱱ ᱞᱤᱰᱟᱨ᱾ ᱛᱚ ᱯᱨᱚᱛᱮᱠ ᱡᱚᱱᱟᱞ ᱨᱮ ᱯᱨᱚᱛᱮᱠ 2 ᱢᱟᱥ ᱨᱮ ᱚᱱᱛᱚᱛᱚ ᱟᱹᱞᱤᱧᱟᱜ ᱢᱤᱴᱤᱝ ᱦᱩᱭᱩᱜ ᱜᱮᱭᱟ᱾ ᱢᱟᱱᱮ ᱟᱯᱮ ᱠᱟᱹᱴᱤᱡ ᱥᱮᱸᱜᱮᱞ ᱯᱮ ᱞᱟᱹᱜᱤᱫ, ᱵᱟᱠᱷᱟᱱ ᱟᱹᱫᱤᱵᱟᱹᱥᱤ ᱥᱮᱸᱜᱮᱞ ᱫᱚ ᱵᱮᱴᱨᱤ ᱞᱟᱜᱮ ᱰᱟᱣᱩᱱᱚᱜᱼᱟ, ᱵᱩᱡᱷᱟᱹᱣᱮᱫᱼᱟ ᱯᱮ? ᱟᱨ ᱵᱮᱴᱨᱤ ᱰᱟᱣᱩᱱ ᱞᱮᱱᱠᱷᱟᱱ ᱢᱟ ᱦᱟᱞᱚᱢ ᱢᱮᱱ ᱦᱚᱸ ᱵᱟᱭ ᱥᱟᱰᱮᱭᱟ ᱥᱮ᱾ ᱴᱮᱞᱤᱯᱷᱳᱱ ᱨᱮ, ᱟᱢᱟᱜ ᱢᱳᱵᱟᱭᱤᱞ ᱯᱷᱳᱱ ᱨᱮ ᱵᱮᱴᱨᱤ ᱵᱟᱹᱱᱩᱜ ᱠᱷᱟᱱ ᱦᱟᱞᱚ ᱦᱟᱞᱚᱭ ᱨᱮᱦᱚᱸ ᱵᱟᱭ ᱥᱟᱰᱮᱭᱟ᱾ ᱟᱫᱚ ᱥᱟᱸᱜᱮ ᱟᱹᱫᱤᱵᱟᱹᱥᱤᱭᱟᱜ ᱵᱮᱴᱨᱤ ᱫᱚ ᱰᱟᱣᱩᱱ ᱛᱟᱦᱮᱱᱟ᱾ ᱛᱚ ᱴᱟᱨᱜᱮᱴ ᱱᱤᱛ ᱯᱨᱚᱛᱮᱠ ᱡᱚᱱ ᱨᱮ ᱯᱷᱟᱨᱣᱟᱨᱤ ᱢᱟᱥ ᱢᱩᱪᱟᱹᱫ ᱛᱮ ᱵᱟᱨᱭᱟ ᱫᱚᱦᱚ ᱟᱠᱟᱱᱟ᱾ ᱢᱤᱫᱴᱟᱝ ᱴᱟᱨᱜᱮᱴ ᱫᱚ ᱠᱟᱱᱟ 1000 ᱥᱮᱸᱜᱮᱞ ᱥᱮᱱᱟ ᱵᱮᱱᱟᱣ ᱨᱮᱭᱟᱜ᱾ ᱥᱮᱸᱜᱮᱞ ᱥᱮᱱᱟ ᱢᱟᱱᱮ ᱜᱚᱯᱚᱡ ᱞᱟᱹᱜᱤᱫ ᱫᱚ ᱵᱟᱝᱜᱮ, ᱟᱜᱼᱥᱟᱨ ᱠᱟᱹᱯᱤ ᱥᱮᱱᱟ ᱟᱨ ᱴᱨᱮᱱᱤᱝ ᱫᱚ ᱵᱟᱝᱜᱮ᱾ ᱟᱢᱟᱜ ᱛᱚᱱ ᱢᱚᱱ ᱫᱷᱚᱱ ᱛᱮ ᱴᱨᱮᱱᱤᱝ ᱪᱮ ᱵᱚᱦᱚᱜ ᱴᱷᱤᱠ ᱢᱮ᱾ ᱟᱹᱫᱤᱵᱟᱹᱥᱤ ᱠᱟᱱᱟᱢ, ᱟᱢ ᱦᱚᱸ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱹᱛᱤ, ᱫᱷᱚᱨᱚᱢ, ᱵᱷᱟᱥᱟ, ᱦᱟᱥᱟ, ᱱᱚᱠᱨᱤ, ᱤᱡᱽᱡᱚᱛ, ᱟᱵᱟᱫᱤ, ᱢᱟᱹᱡᱷᱤ ᱯᱟᱨᱜᱟᱱᱟ, ᱡᱮᱛᱮᱭᱟᱜ ᱵᱮᱵᱚᱥᱛᱷᱟ ᱨᱮᱭᱟᱜ ᱟᱢᱟᱜ ᱚᱫᱷᱤᱠᱟᱨ ᱢᱮᱱᱟᱜᱼᱟ᱾ ᱟᱫᱚ ᱟᱢᱟᱜ ᱚᱱᱟ ᱦᱳᱥ ᱜᱮ ᱵᱟᱭ ᱛᱟᱦᱮᱱᱟ ᱛᱚ, ᱚᱱᱟᱛᱮ ᱱᱚᱣᱟ ᱠᱚ ᱵᱟᱢ ᱠᱷᱚᱡᱽ ᱠᱟᱱᱟ, ᱱᱚᱣᱟ ᱠᱚ ᱡᱩᱲᱩ ᱵᱟᱢ ᱧᱟᱢ ᱠᱟᱱᱟ, ᱚᱱᱟ ᱵᱚ ᱴᱨᱮᱱᱤᱝ ᱠᱚᱣᱟ᱾ ᱟᱨ ᱪᱮᱫᱟᱜ ᱵᱚ ᱛᱟᱭᱚᱢᱚᱜ ᱠᱟᱱᱟ, ᱪᱮᱫ ᱞᱮᱠᱟᱨᱮ ᱞᱟᱜᱮ ᱵᱚ ᱢᱟᱲᱟᱝᱚᱜᱼᱟ, ᱪᱮᱫ ᱞᱮᱠᱟᱨᱮ ᱡᱷᱟᱲᱠᱷᱚᱸᱰ ᱵᱚ ᱵᱟᱧᱪᱟᱣᱟ, ᱪᱮᱫ ᱞᱮᱠᱟᱨᱮ ᱡᱷᱟᱲᱠᱷᱚᱸᱰ ᱨᱮ ᱥᱚᱨᱠᱟᱨ ᱵᱚ ᱵᱮᱱᱟᱣᱟ, ᱚᱱᱟ ᱞᱟᱹᱜᱤᱫ ᱥᱮᱱᱟ᱾ ᱱᱚᱣᱟ ᱫᱚ ᱡᱚᱱᱚᱛᱟᱱᱛᱨᱤᱠ ᱥᱮᱱᱟ, ᱡᱟᱦᱟᱸᱭ ᱟᱡᱟᱜ ᱥᱚᱝᱵᱤᱫᱷᱟᱱ, ᱟᱭᱤᱱ, ᱦᱤᱭᱩᱢᱮᱱ ᱨᱟᱭᱤᱴᱥ ᱨᱮ ᱢᱮᱱᱟᱜᱼᱟ, ᱚᱱᱟ ᱥᱟᱵ ᱥᱟᱢᱴᱟᱣ ᱞᱟᱹᱜᱤᱫ ᱴᱨᱮᱱᱤᱝ᱾ ᱞᱮᱠᱤᱱ ᱚᱱᱟ ᱞᱟᱹᱜᱤᱫ ᱦᱚᱸᱛᱚ ᱠᱚᱨᱢᱤ ᱠᱚ ᱞᱟᱹᱠᱛᱤᱜᱼᱟ, ᱡᱟᱦᱟᱸᱭ ᱠᱚᱣᱟᱜ ᱛᱤ ᱡᱟᱸᱜᱟ ᱴᱷᱤᱠ ᱜᱮᱭᱟ, ᱵᱚᱦᱚᱜ ᱠᱚ ᱴᱷᱤᱠ ᱜᱮᱭᱟ, ᱟᱨ ᱵᱟᱠᱷᱟᱱ ᱵᱩᱞ ᱟᱠᱟ ᱜᱮ ᱛᱟᱦᱮᱱᱟᱭ, ᱩᱱᱤ ᱪᱮᱫ ᱞᱮᱠᱟ ᱨᱮᱵᱚ ᱴᱨᱮᱱᱤᱝ ᱮ? ᱵᱟᱠᱷᱟᱱ ᱨᱩᱢᱩᱜ ᱠᱚᱨᱮ ᱞᱟᱜᱟᱣ ᱮᱱ ᱜᱮ᱾ ᱛᱚ ᱚᱱᱠᱟᱱ ᱠᱚᱫᱚ ᱵᱚ ᱵᱟᱝᱟ, ᱨᱩᱢᱩᱜ ᱠᱚᱫᱚ ᱛᱟᱭᱚᱢ ᱛᱮᱵᱚ ᱴᱨᱮᱱᱤᱝ ᱠᱚᱣᱟ, ᱴᱷᱮᱸᱜᱟ ᱴᱨᱮᱱᱤᱝ᱾ ᱢᱟᱲᱟᱝ ᱛᱮ ᱵᱚᱦᱚᱜ ᱠᱚ ᱡᱟᱦᱟᱸᱭ ᱠᱚᱣᱟᱜ ᱴᱷᱤᱠ ᱢᱮᱱᱟᱜᱼᱟ, ᱛᱤ ᱡᱟᱸᱜᱟ ᱠᱚ, ᱟᱨ ᱡᱟᱦᱟᱸᱭ ᱠᱚᱣᱟᱜ ᱤᱪᱪᱷᱟ ᱢᱮᱱᱟᱜᱼᱟ ᱡᱮ ᱟᱹᱫᱤᱵᱟᱹᱥᱤ ᱠᱟᱹᱱᱟᱹᱧ, ᱵᱤᱨᱥᱟ ᱢᱩᱱᱰᱟ, ᱥᱤᱫᱩ ᱢᱩᱨᱢᱩ, ᱛᱤᱞᱠᱟ ᱢᱩᱨᱢᱩ ᱛᱮᱠᱚ ᱞᱮᱠᱟ ᱪᱮᱫᱟᱜ ᱵᱟᱝ ᱟᱵᱚᱣᱟᱜ ᱫᱤᱥᱚᱢ ᱵᱚ ᱡᱤᱛᱠᱟᱹᱨ ᱨᱩᱣᱟᱹᱲᱟ? ᱛᱚ ᱠᱚᱢ ᱥᱮ ᱠᱚᱢ ᱱᱚᱣᱟ ᱯᱩᱨᱩᱞᱤᱭᱟᱹ, ᱵᱟᱸᱠᱩᱲᱟ ᱟᱨ ᱡᱟᱦᱟᱸ ᱜᱮ ᱱᱚᱣᱟ ᱵᱚᱨᱫᱷᱚᱢᱟᱱ, ᱱᱚᱣᱟ ᱡᱳᱱ ᱨᱮ ᱱᱟᱦᱟᱜ ᱡᱤᱞᱟᱹ ᱠᱚ ᱢᱮᱱᱟᱜᱼᱟ, ᱯᱷᱮᱵᱽᱨᱩᱣᱟᱨᱤ ᱢᱩᱪᱟᱹᱫ ᱛᱮ 1000 ᱥᱮᱸᱜᱮᱞ ᱥᱮᱱᱟ ᱟᱯᱮ ᱞᱤᱥᱴ ᱠᱚᱛᱮ ᱦᱩᱭᱩᱜᱼᱟ᱾ ᱯᱟᱹᱦᱤᱞᱟ, ᱛᱟᱠᱤ ᱯᱷᱮᱵᱽᱨᱩᱣᱟᱨᱤ ᱯᱚᱨᱮ ᱢᱤᱫᱴᱟᱝ ᱛᱟᱹᱨᱤᱠᱷ ᱢᱟᱨᱪ ᱨᱮᱵᱚ ᱫᱚᱦᱚᱭᱟ ᱩᱱᱠᱩᱣᱟᱜ ᱯᱷᱟᱥᱴ ᱴᱨᱮᱱᱤᱝ ᱯᱨᱳᱜᱨᱟᱢ᱾ ᱟᱨ ᱟᱹᱞᱤᱧ ᱞᱤᱧ ᱦᱤᱡᱩᱜᱼᱟ᱾ ᱟᱨ ᱯᱷᱮᱵᱽᱨᱩᱣᱟᱨᱤ ᱢᱩᱪᱟᱹᱫ ᱛᱮ ᱫᱷᱚᱱ ᱦᱚᱸ ᱞᱟᱹᱠᱛᱤᱜᱼᱟ, ᱥᱮᱱᱟᱢ ᱥᱟᱯᱲᱟᱣ ᱠᱮᱫᱮᱭᱟ, ᱵᱟᱱᱫᱩᱠᱮᱢ ᱮᱢᱟᱫᱮᱭᱟ, ᱵᱟᱹᱨᱩᱫ ᱦᱚᱸᱛᱚ ᱞᱟᱹᱠᱛᱤᱜᱼᱟ, ᱨᱟᱥᱚᱱ ᱯᱟᱱᱤ ᱦᱚᱸ᱾ ᱛᱚ 1 ᱞᱟᱠᱷ ᱴᱟᱠᱟ ᱨᱮᱭᱟᱜ ᱴᱟᱨᱜᱮᱴ ᱯᱨᱚᱛᱮᱠ ᱡᱳᱱ ᱨᱮ ᱫᱚᱦᱚ ᱟᱠᱟᱱᱟ, ᱡᱮ 1 ᱞᱟᱠᱷ ᱴᱟᱠᱟ ᱪᱟᱸᱫᱟ ᱟᱵᱚ ᱡᱚᱴᱟᱣ ᱛᱮ ᱦᱩᱭᱩᱜᱼᱟ᱾ ᱟᱨ 1 ᱞᱟᱠᱷ ᱴᱟᱠᱟ ᱵᱚ ᱤᱪᱪᱷᱟᱹ ᱞᱮᱠᱷᱟᱱ, ᱪᱟᱹᱠᱨᱤᱭᱟᱹ ᱠᱚ ᱟᱵᱚ ᱛᱟᱞᱟᱨᱮ ᱦᱟᱡᱟᱨ ᱦᱟᱡᱟᱨ ᱢᱮᱱᱟᱜ ᱠᱚᱣᱟ ᱢᱤᱢᱤᱫᱴᱟᱝ ᱡᱳᱱ ᱨᱮ᱾ ᱛᱚ 2-3 ᱢᱟᱥ ᱨᱮ ᱢᱤᱫ ᱫᱷᱟᱣ ᱜᱮ 1000 ᱴᱟᱠᱟ ᱡᱩᱫᱤ 100 ᱪᱟᱹᱠᱨᱤᱭᱟᱹ ᱠᱚ ᱜᱚᱲᱚ ᱞᱮᱱᱠᱷᱟᱱ ᱜᱮ 1 ᱞᱟᱠᱷ ᱴᱟᱠᱟ ᱦᱩᱭᱩᱜᱼᱟ᱾ ᱟᱨ ᱟᱹᱛᱩ ᱫᱤᱥᱚᱢ ᱨᱮᱱ ᱦᱚᱲ ᱠᱚ ᱤᱪᱪᱷᱟ ᱞᱮᱠᱷᱟᱱ ᱠᱚ ᱫᱟᱲᱮᱭᱟᱜᱼᱟ᱾ ᱢᱤᱫ ᱵᱟᱨᱭᱟ ᱥᱤᱢ ᱥᱟᱺᱰᱤᱢ ᱟᱹᱠᱷᱨᱤᱧ ᱞᱮᱠᱚ ᱠᱷᱟᱱ ᱜᱮ 1000 ᱴᱟᱠᱟ ᱦᱩᱭᱩᱜᱼᱟ᱾ ᱟᱫᱚ ᱱᱚᱣᱟ ᱜᱚᱲᱚ ᱫᱚ ᱪᱮᱫ ᱞᱟᱹᱜᱤᱫ? ᱱᱚᱣᱟ ᱟᱱᱫᱳᱞᱚᱱ ᱞᱟᱦᱟᱭ ᱞᱟᱹᱜᱤᱫ᱾ ᱟᱵᱚ ᱛᱟᱞᱟᱨᱮ ᱟᱹᱰᱤ ᱜᱟᱱ ᱠᱚᱲᱟ ᱠᱩᱲᱤ ᱢᱮᱱᱟᱜ ᱠᱚᱣᱟ, ᱛᱤ ᱡᱟᱸᱜᱟ ᱴᱷᱤᱠ ᱜᱮᱭᱟ, ᱥᱚᱢᱚᱭ ᱦᱚᱸ ᱢᱮᱱᱟᱜᱼᱟ, ᱢᱮᱱᱠᱷᱟᱱ ᱯᱩᱭᱥᱟᱹ ᱵᱟᱹᱱᱩᱜᱼᱟ᱾ ᱢᱚᱴᱚᱨ ᱥᱟᱭᱠᱮᱞ ᱢᱮᱱᱟᱜᱼᱟ, ᱯᱮᱴᱨᱳᱞ ᱨᱮᱭᱟᱜ ᱯᱩᱭᱥᱟᱹ ᱵᱟᱹᱱᱩᱜᱼᱟ᱾ ᱟᱫᱚ ᱠᱟᱹᱢᱤ ᱥᱟᱱᱟᱭ ᱨᱮᱦᱚᱸ ᱥᱟᱫᱷᱚᱱ ᱵᱟᱹᱱᱩᱜᱼᱟ᱾ ᱟᱫᱚ ᱤᱧᱤᱧ ᱵᱤᱪᱟᱹᱨ ᱠᱮᱜᱼᱟ ᱡᱮ ᱱᱚᱜᱼᱚᱭ ᱡᱮ ᱥᱮᱸᱜᱮᱞ ᱥᱮᱱᱟ ᱵᱚ ᱵᱮᱱᱟᱣᱮᱫ ᱠᱚᱣᱟ ᱟᱨ ᱱᱚᱜᱼᱚᱭ ᱡᱮ ᱠᱤᱪᱷᱩ ᱜᱟᱱ ᱪᱟᱸᱫᱟ ᱵᱚ ᱩᱴᱷᱟᱹᱣᱟ, ᱜᱚᱲᱚ ᱵᱚ ᱦᱟᱛᱟᱣᱟ, ᱟᱵᱚ ᱛᱟᱞᱟᱨᱮ ᱠᱤᱪᱷᱩ ᱜᱟᱱ ᱦᱚᱲ ᱫᱚ ᱥᱤᱧ ᱧᱤᱫᱟᱹ ᱠᱚ ᱠᱟᱹᱢᱤ ᱢᱟ᱾ ᱱᱚᱣᱟ ᱫᱚ ᱴᱟᱴᱠᱟ ᱴᱟᱴᱠᱟ 2-3 ᱪᱟᱸᱫᱚ ᱪᱮ 6 ᱢᱟᱥ ᱨᱮ ᱥᱚᱵᱷᱟ ᱞᱮᱠᱷᱟᱱ ᱵᱟᱭ ᱜᱟᱱᱚᱜᱼᱟ᱾ ᱫᱤᱱ ᱟᱨ ᱨᱟᱛ ᱟᱵᱚ ᱠᱟᱹᱢᱤ ᱛᱮ ᱦᱩᱭ ᱟᱵᱚᱣᱟ᱾ ᱪᱮᱫ ᱯᱮ ᱢᱮᱱᱟ, ᱠᱟᱹᱢᱤᱭᱟ ᱪᱮ ᱵᱚ ᱵᱟᱝ ᱜᱮ? ᱠᱟᱹᱢᱤᱭᱟᱵᱚ᱾ ᱠᱟᱹᱢᱤ ᱞᱮ ᱮᱱᱟᱝ ᱠᱩᱲᱟᱹᱭ ᱵᱚ ᱧᱟᱢᱟ ᱟᱨ ᱯᱷᱚᱞ ᱵᱚ ᱧᱟᱢᱟ, ᱟᱨ ᱵᱟᱝᱠᱷᱟᱱ ᱫᱚ ᱟᱵᱚ ᱫᱚ ᱵᱚᱦᱩᱛ ᱵᱚ ᱛᱟᱭᱚᱢ ᱪᱟᱵᱟᱭᱮᱱᱟ᱾ ᱛᱚ ᱱᱚᱣᱟ ᱴᱟᱨᱜᱮᱴ ᱟᱵᱚ ᱟᱯᱮᱭᱟᱜ ᱱᱚᱣᱟ ᱯᱩᱨᱩᱞᱤᱭᱟᱹ ᱡᱳᱱ ᱨᱮ ᱯᱷᱮᱵᱽᱨᱩᱣᱟᱨᱤ ᱢᱩᱪᱟᱹᱫ ᱛᱮ, ᱟᱨ ᱚᱱᱟ ᱠᱟᱜᱚᱡᱽ ᱤᱧ ᱟᱹᱜᱩ ᱟᱠᱟᱫ ᱥᱮᱢᱯᱩᱞ ᱞᱮᱠᱟᱛᱮ, ᱡᱟᱦᱟᱸᱭ 1000 ᱴᱟᱠᱟ ᱠᱚ ᱮᱢᱚᱜᱼᱟ, ᱩᱱᱠᱩ ᱢᱤᱫᱴᱟᱝ ᱥᱮᱭᱟᱨ ᱥᱟᱨᱴᱤᱯᱷᱤᱠᱮᱴ ᱞᱮᱠᱟ ᱢᱤᱫᱴᱟᱝ ᱥᱟᱨᱴᱤᱯᱷᱤᱠᱮᱴ ᱵᱚ ᱮᱢᱟ ᱠᱚᱣᱟ᱾ ᱛᱟᱠᱚ ᱩᱱᱤ ᱚᱲᱟᱜ ᱨᱮ ᱯᱷᱳᱴᱳ ᱯᱷᱨᱮᱢ ᱠᱟᱛᱮ ᱦᱚᱸᱭ ᱞᱟᱜᱟᱣ ᱫᱟᱲᱮᱭᱟᱜᱼᱟ ᱡᱮ ᱥᱚᱢᱟᱡᱽ ᱵᱟᱧᱪᱟᱣ ᱞᱟᱹᱜᱤᱫ ᱥᱟᱞᱠᱷᱟᱱ ᱢᱩᱨᱢᱩ 1000 ᱴᱟᱠᱟ ᱜᱚᱲᱚᱧ ᱮᱢ ᱟᱠᱟᱫᱮᱭᱟ, ᱟᱡᱟᱜ ᱫᱚᱥᱠᱚᱛ ᱛᱮ ᱤᱧ ᱱᱚᱜᱼᱚᱭ ᱚᱱᱟ ᱡᱟᱦᱟᱱᱟᱜ ᱯᱷᱤᱠᱥ ᱰᱤᱯᱚᱡᱤᱴ ᱞᱮᱠᱟᱱ ᱥᱟᱨᱴᱤᱯᱷᱤᱠᱮᱴ ᱠᱚ ᱮᱢᱚᱜᱼᱟ ᱛᱚ, LIC certificate ᱞᱮᱠᱟ ᱢᱤᱫᱴᱟᱝ ᱥᱟᱨᱴᱤᱯᱷᱤᱠᱮᱴ ᱵᱚ ᱮᱢᱟ ᱠᱚᱣᱟ᱾ ᱟᱨ ᱥᱮᱸᱜᱮᱞ ᱥᱮᱱᱟ ᱵᱮᱱᱟᱜ ᱞᱟᱹᱜᱤᱫ ᱫᱚ ᱩᱱᱠᱩ ᱦᱚᱸ ᱢᱤᱫᱴᱟᱝ ᱥᱮᱸᱜᱮᱞ ᱥᱮᱱᱟ ID card ᱵᱚ ᱮᱢᱟ ᱠᱚᱣᱟ, ᱡᱟᱦᱟᱸ ᱨᱮ ᱤᱧᱟᱹᱜ ᱯᱷᱳᱴᱳ ᱦᱚᱸ ᱛᱟᱦᱮᱱᱟ ᱟᱨ ᱟᱡᱟᱜ ᱯᱷᱳᱴᱳ ᱦᱚᱸ, ᱟᱨ ᱚᱸᱰᱮ ᱥᱚᱯᱚᱛ ᱮ ᱦᱟᱛᱟᱣᱟ ᱡᱮ ᱤᱧ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱮᱢᱟᱱ ᱵᱟᱧᱪᱟᱣ ᱞᱟᱹᱜᱤᱫ ᱛᱚᱱ ᱢᱚᱱ ᱫᱷᱚᱱ ᱛᱮ ᱜᱚᱲᱚᱧ ᱮᱢᱚᱜᱼᱟ᱾ ᱡᱚᱦᱟᱨ᱾ ᱟᱨ ᱟᱡᱟᱜ ᱯᱷᱳᱴᱳᱭ ᱞᱟᱜᱟᱣᱟ, ᱱᱚᱢᱵᱚᱨ ᱠᱚ ᱛᱟᱦᱮᱸ᱾